ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱥᱮᱴᱮᱨ ᱠᱟᱹᱧ, ᱱᱚᱣᱟ ᱦᱩᱭᱩᱜ ᱠᱟᱱᱟ ᱥᱩᱭᱤᱯ ᱠᱳᱰ ᱤᱫᱤ ᱠᱟᱛᱮ᱾ ᱟᱯᱮ ᱪᱮᱫ ᱞᱮᱠᱟᱨᱮ ᱥᱩᱭᱤᱯ ᱠᱳᱰ ᱯᱮ ᱧᱟᱢᱟ, ᱚᱱᱟ ᱤᱫᱤ ᱠᱟᱛᱮ ᱛᱮᱦᱮᱧᱟᱜ ᱵᱷᱤᱰᱤᱭᱳ ᱫᱚ᱾ ᱛᱚ ᱫᱮᱞᱟ ᱵᱚ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ, ᱡᱟᱦᱟᱸ ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱢᱮ, ᱫᱤᱱ ᱜᱮ ᱱᱚᱝᱠᱟ ᱜᱮ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱛᱮ᱾ ᱛᱚ ᱛᱮᱦᱮᱧ ᱡᱟᱦᱟᱸ ᱱᱟᱦᱟᱜ ᱤᱧ ᱞᱟᱹᱭ ᱟᱯᱮ ᱠᱟᱱᱟ ᱥᱩᱭᱤᱯ ᱠᱳᱰ ᱤᱫᱤ ᱠᱟᱛᱮ, ᱛᱚ ᱟᱯᱮ ᱥᱩᱭᱤᱯ ᱠᱳᱰ ᱪᱮᱫ ᱞᱮᱠᱟ ᱨᱮᱯᱮ ᱧᱟᱢᱟ ᱟᱨ ᱚᱠᱟᱨᱮ ᱚᱱᱟ ᱫᱚ ᱫᱚᱨᱠᱟᱨ ᱠᱟᱱᱟ᱾ ᱛᱚ ᱫᱚᱨᱠᱟᱨ ᱠᱟᱱᱟ ᱮᱰᱥᱮᱱᱥ ᱟᱯᱮᱭᱟᱜ ᱚᱱᱟ ᱠᱟᱱᱟ, ᱛᱚ ᱮᱰᱥᱮᱱᱥ ᱚᱱᱟ ᱠᱟᱱᱟ, ᱵᱷᱤᱰᱤᱭᱳ ᱨᱮ ᱮᱰ ᱠᱚ ᱦᱤᱡᱩᱜ ᱠᱟᱱᱟ᱾ ᱵᱷᱤᱰᱤᱭᱳ ᱨᱮ ᱮᱰ ᱦᱤᱡᱩᱜ ᱠᱟᱱ ᱠᱷᱟᱱ ᱚᱱᱠᱟ ᱮᱰ ᱪᱟᱹᱞᱩ ᱪᱟᱹᱞᱩ ᱛᱮ ᱟᱯᱮ $10 ᱦᱩᱭ ᱠᱟᱱᱟ, $10 ᱦᱩᱭ ᱠᱟᱱᱟ ᱟᱯᱮ ᱮᱰᱥᱮᱱᱥ ᱟᱭᱰᱤ ᱵᱷᱮᱨᱤᱯᱷᱤᱠᱮᱥᱚᱱ ᱞᱟᱹᱜᱤᱫ ᱮᱢ ᱠᱟᱜ ᱯᱮ᱾ ᱮᱸᱰᱮ ᱠᱷᱚᱱ ᱛᱮ ᱟᱯᱮ ᱦᱤᱡᱩᱜᱼᱟ ᱯᱤᱱ, ᱯᱤᱱ ᱵᱷᱮᱨᱤᱯᱷᱤᱠᱮᱥᱚᱱ ᱦᱩᱭᱮᱱ ᱛᱟᱭᱚᱢ ᱟᱯᱮ ᱵᱮᱝᱠ ᱯᱮ ᱮᱰᱟ, ᱵᱮᱝᱠ ᱯᱮ ᱮᱰ ᱠᱮᱫ ᱡᱚᱦᱚᱜ ᱜᱮ ᱚᱸᱰᱮ ᱠᱷᱚᱡᱚᱜᱼᱟᱭ ᱥᱩᱭᱤᱯ ᱠᱳᱰ᱾ ᱥᱩᱭᱤᱯ ᱠᱳᱰ ᱟᱯᱮ ᱚᱠᱟ ᱨᱮᱯᱮ ᱧᱟᱢ ᱛᱮᱯᱮ ᱮᱢᱟ, ᱚᱱᱟᱜᱮ ᱛᱮᱦᱮᱧᱟᱜ ᱵᱷᱤᱰᱤᱭᱳ ᱫᱚ᱾ ᱛᱚ ᱥᱩᱭᱤᱯ ᱠᱳᱰ ᱟᱯᱮ ᱯᱮ ᱧᱟᱢᱟ ᱞᱚᱜᱚᱱ ᱫᱷᱟᱨᱟ ᱫᱚ᱾ ᱵᱮᱝᱠ ᱨᱮ ᱥᱮᱱ ᱠᱟᱛᱮ ᱢᱮᱱᱮᱡᱟᱨ ᱥᱟᱞᱟᱜ ᱜᱟᱯᱟᱞ ᱢᱟᱨᱟᱜ ᱟᱯᱮ ᱡᱮ ᱤᱧ ᱥᱩᱭᱤᱯ ᱠᱳᱰ ᱫᱚᱨᱠᱟᱨ, ᱡᱟᱦᱟᱸ ᱵᱟᱨᱦᱮ ᱫᱤᱥᱚᱢ ᱠᱷᱚᱱᱟᱜ ᱯᱩᱭᱥᱟᱹ ᱤᱧ ᱦᱤᱡᱩᱜᱼᱟ, ᱚᱱᱟᱛᱮ ᱥᱩᱭᱤᱯ ᱠᱳᱰ ᱫᱚᱨᱠᱟᱨ᱾ ᱚᱱᱠᱟ ᱯᱮ ᱢᱮᱛᱟᱭ ᱠᱷᱟᱱ ᱟᱡ ᱞᱟᱹᱭ ᱟᱯᱮᱭᱟ ᱥᱩᱭᱤᱯ ᱠᱳᱰ᱾ ᱛᱚ ᱡᱟᱦᱟᱸ ᱱᱮᱥᱱᱟᱞᱟᱭᱤᱡᱽ ᱵᱮᱝᱠ ᱦᱩᱭ ᱠᱚᱜᱼᱟ, ᱚᱱᱟ ᱵᱨᱟᱧᱪ ᱨᱮᱜᱮ ᱟᱯᱮ ᱥᱮᱱ ᱠᱟᱛᱮ ᱡᱩᱫᱤ ᱯᱮ ᱠᱩᱞᱤᱭᱟ, ᱮᱱᱠᱷᱟᱱ ᱫᱚ ᱧᱟᱢ ᱫᱟᱲᱮᱭᱟᱜᱼᱟ ᱯᱮ᱾ ᱟᱨ ᱡᱩᱫᱤ ᱟᱯᱮ ᱥᱮᱱᱚᱜ ᱠᱚ ᱚᱱᱠᱟ ᱡᱮ ᱵᱟᱯᱮ ᱥᱚᱢᱚᱭᱚᱜ ᱠᱟᱱᱟ, ᱥᱮᱱᱚᱜ ᱠᱚ ᱡᱩᱫᱤ ᱵᱟᱯᱮ ᱥᱚᱢᱚᱭᱚᱜ ᱠᱟᱱᱟ, ᱮᱱᱠᱷᱟᱱ ᱟᱯᱮ ᱚᱲᱟᱜ ᱨᱮ ᱛᱟᱦᱮᱸ ᱠᱟᱛᱮ ᱪᱮᱫ ᱞᱮᱠᱟᱨᱮ ᱥᱩᱭᱤᱯ ᱠᱳᱰ ᱯᱮ ᱧᱟᱢᱟ, ᱚᱱᱟᱜᱮ ᱞᱟᱹᱭ ᱠᱟᱜ ᱯᱮᱭᱟ ᱱᱚᱣᱟ ᱵᱷᱤᱰᱤᱭᱳ ᱨᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱟᱵᱚ ᱞᱟᱹᱭ ᱠᱟᱜ ᱯᱮᱭᱟᱹᱧ ᱪᱮᱫ ᱞᱮᱠᱟᱨᱮ ᱟᱯᱮ ᱥᱩᱭᱤᱯ ᱠᱳᱰ ᱯᱮ ᱧᱟᱢᱟ᱾ ᱛᱚ ᱟᱯᱮ ᱵᱨᱟᱣᱡᱟᱨ ᱨᱮ ᱥᱮᱱ ᱠᱟᱛᱮ ᱜᱩᱜᱽᱞᱤ ᱥᱟᱨᱪ ᱨᱮ ᱟᱯᱮ ᱥᱟᱨᱪ ᱟᱯᱮ ᱯᱷᱤᱱᱰᱟᱨ ᱴᱩᱞᱥ᱾ ᱚᱸᱰᱮ ᱠᱷᱚᱱ ᱛᱮ ᱟᱯᱮ ᱪᱮᱫ ᱞᱮᱠᱟ ᱯᱮ ᱚᱱᱟ ᱯᱮ ᱤᱭᱩᱡᱟ, ᱞᱟᱹᱭ ᱟᱯᱮᱭᱟ᱾ ᱫᱮᱞᱟ ᱵᱚ ᱢᱟᱲᱟᱝ ᱥᱮᱫ ᱧᱮᱞ ᱢᱟ᱾ ᱰᱤᱥᱠᱨᱤᱯᱥᱚᱱ ᱨᱮ ᱤᱧ ᱞᱤᱝᱠ ᱤᱧ ᱮᱢ ᱠᱟᱜᱼᱟ, ᱰᱤᱥᱠᱨᱤᱯᱥᱚᱱ ᱨᱮ ᱥᱮᱱ ᱠᱟᱛᱮ ᱟᱯᱮ ᱚᱱᱟ ᱞᱤᱝᱠ ᱨᱮ ᱠᱞᱤᱠ ᱠᱟᱛᱮ ᱯᱮ ᱥᱮᱱ ᱠᱮᱜᱼᱟ ᱚᱸᱰᱮ, ᱟᱨ ᱵᱟᱝᱠᱷᱟᱱ ᱟᱯᱮ ᱠᱨᱳᱢ ᱵᱨᱟᱣᱡᱟᱨ ᱵᱟ ᱡᱟᱦᱟᱸ ᱜᱮ ᱵᱨᱟᱣᱡᱟᱨ ᱛᱟᱦᱮᱸ ᱠᱚᱜᱼᱟ, ᱚᱱᱟᱨᱮ ᱟᱯᱮ ᱥᱟᱨᱪ ᱟᱯᱮ ᱯᱷᱤᱱᱰᱟᱨ ᱴᱩᱞᱥ᱾ ᱯᱷᱤᱱᱰᱟᱨ ᱴᱩᱞᱥ ᱨᱮ ᱠᱞᱤᱠ ᱠᱮᱫ ᱛᱟᱭᱚᱢ ᱱᱚᱝᱠᱟ ᱟᱯᱮ ᱤᱱᱴᱟᱨᱯᱷᱮᱥ ᱯᱮ ᱧᱟᱢᱟ᱾ ᱛᱚ SWIFT code search is Finder Tools ᱱᱚᱰᱮ ᱦᱮᱡ ᱟᱠᱟᱱᱟ᱾ ᱛᱚ ᱱᱚᱰᱮ ᱟᱯᱮ ᱱᱚᱰᱮ ᱜᱮ ᱟᱯᱮ ᱱᱚᱰᱮ ᱯᱟᱱᱛᱮ ᱦᱩᱭ ᱟᱯᱮᱭᱟ, ᱯᱩᱭᱞᱩ ᱟᱯᱮ ᱠᱚᱱᱴᱨᱤ ᱯᱟᱱᱛᱮ ᱟᱯᱮ, ᱮᱸᱰᱮ ᱠᱷᱚᱱ ᱛᱮ ᱟᱯᱮ ᱥᱤᱴᱤ ᱯᱮ ᱯᱟᱱᱛᱮᱭᱟ, ᱮᱸᱰᱮ ᱠᱷᱚᱱ ᱛᱮ ᱟᱯᱮ ᱚᱠᱟ ᱵᱮᱝᱠ, ᱮᱸᱰᱮ ᱠᱷᱚᱱ ᱛᱮ ᱟᱯᱮ ᱥᱩᱭᱤᱯ ᱠᱳᱰ ᱯᱮ ᱧᱟᱢᱟ᱾ ᱛᱚ ᱚᱱᱟ ᱢᱟᱲᱟᱝ ᱨᱮ ᱤᱧ ᱱᱚᱰᱮᱧ ᱞᱟᱹᱭ ᱟᱯᱮ ᱠᱟᱱᱟ ᱡᱮ ᱞᱟᱛᱟᱨ ᱥᱮᱫ ᱟᱯᱮ ᱟᱬᱜᱚ ᱠᱟᱛᱮ, ᱛᱚ ᱧᱮᱞ ᱢᱮ ᱱᱚᱰᱮ ᱚᱞ ᱟᱠᱟᱱᱟ ᱥᱩᱭᱤᱯ ᱠᱳᱰ ᱴᱩᱞᱥ᱾ ᱛᱚ ᱯᱷᱤᱰ ᱥᱩᱭᱤᱯ ᱠᱳᱰ ᱥᱟᱨᱪ ᱟᱯᱮ, ᱥᱩᱭᱤᱯ ᱠᱳᱰ ᱟᱯᱮᱭᱟᱜ ᱮᱸᱰᱮ ᱠᱷᱚᱱ ᱛᱮ ᱞᱟᱛᱟᱨ ᱛᱟᱦᱮᱱ ᱠᱟᱱᱟ ᱪᱮᱠ, ᱪᱮᱠ ᱛᱟᱦᱮᱱ ᱠᱟᱱᱟ ᱵᱷᱮᱞᱤᱰ ᱥᱩᱭᱤᱯ ᱠᱳᱰ ᱪᱮᱠ᱾ ᱛᱚ ᱟᱯᱮ ᱚᱱᱟ ᱥᱩᱭᱤᱯ ᱠᱳᱰ ᱱᱚᱰᱮ ᱪᱮᱠ ᱟᱯᱮ ᱫᱚ ᱴᱷᱤᱠᱟ ᱥᱮ ᱵᱟᱝᱟ᱾ ᱛᱚ ᱯᱩᱭᱞᱩ ᱟᱯᱮ ᱪᱮᱫ ᱯᱮ ᱪᱤᱠᱟᱹᱭᱟ, ᱥᱟᱨᱪ ᱨᱮ ᱠᱞᱤᱠ ᱟᱯᱮ, ᱟᱨ ᱵᱟᱠᱷᱟᱱ ᱡᱟᱦᱟᱸ ᱪᱮᱛᱟᱱ ᱨᱮ ᱛᱟᱦᱮᱸ ᱠᱟᱱᱟ ᱚᱸᱰᱮ ᱯᱮ ᱠᱞᱤᱠ ᱨᱮᱦᱚᱸ ᱴᱷᱤᱠ ᱜᱮᱭᱟ᱾ ᱱᱚᱣᱟ ᱡᱩᱫᱤ ᱛᱟᱦᱮᱸ ᱠᱟᱱᱟ ᱚᱸᱰᱮ ᱪᱮᱛᱟᱱ ᱨᱮ, ᱚᱱᱟ ᱯᱮ ᱠᱞᱤᱠ ᱨᱮᱦᱚᱸ ᱴᱷᱤᱠ ᱜᱮᱭᱟ᱾ ᱛᱚ ᱯᱩᱭᱞᱩ ᱟᱯᱮ ᱱᱚᱰᱮ ᱠᱚᱱᱴᱨᱤ ᱤᱱᱰᱤᱭᱟ ᱨᱮᱱ ᱠᱟᱱᱟ ᱵᱚ, ᱛᱚ ᱤᱱᱰᱤᱭᱟ ᱠᱚᱱᱴᱨᱤ ᱱᱚᱰᱮ ᱥᱟᱨᱪ ᱢᱮ, ᱚᱠᱟᱨᱮ ᱢᱮᱱᱟᱜᱼᱟ ᱤᱱᱰᱤᱭᱟ᱾ India, India, India. ᱛᱚ ᱤᱱᱰᱤᱭᱟ, ᱮᱸᱰᱮ ᱠᱷᱚᱱ ᱛᱮ ᱱᱚᱰᱮ ᱟᱯᱮ ᱪᱮᱫ ᱯᱮ ᱪᱤᱠᱟᱹᱭᱟ? ᱱᱚᱰᱮ ᱟᱯᱮ ᱵᱮᱝᱠ ᱯᱮ ᱮᱢᱟ᱾ ᱵᱮᱝᱠ ᱤᱧ ᱠᱟᱱᱟᱨᱟ ᱵᱮᱝᱠ ᱤᱧ ᱮᱢᱟ, ᱠᱟᱱᱟᱨᱟ ᱵᱮᱝᱠ᱾ ᱤᱱᱟᱹ ᱛᱟᱭᱚᱢ ᱱᱚᱰᱮ ᱦᱩᱭᱩᱜ ᱠᱟᱱᱟ ᱥᱤᱴᱤ, ᱡᱟᱦᱟᱸ ᱵᱨᱟᱧᱪ ᱱᱟᱦᱟᱜ ᱢᱮᱱ ᱵᱨᱟᱧᱪ ᱛᱟᱦᱮᱱ ᱠᱟᱱᱟ, ᱢᱮᱱ ᱵᱨᱟᱧᱪ ᱱᱚᱰᱮ ᱛᱟᱦᱮᱱ ᱠᱟᱱᱟ ᱩᱲᱤᱥᱥᱟ ᱨᱮᱫᱚ ᱵᱷᱩᱵᱽᱱᱮᱥᱚᱨ, ᱚᱸᱰᱮᱧ ᱠᱞᱤᱠ ᱠᱮᱜᱼᱟ᱾ ᱮᱸᱰᱮ ᱠᱷᱚᱱ ᱛᱮ ᱱᱚᱰᱮ ᱦᱤᱡᱩᱜᱼᱟ ᱥᱩᱭᱤᱯ ᱠᱳᱰ᱾ ᱛᱚ ᱥᱩᱭᱤᱯ ᱠᱳᱰ ᱦᱮᱡ ᱮᱱᱟ᱾ ᱥᱩᱭᱤᱯ ᱠᱳᱰ ᱚᱱᱠᱟ ᱚᱰᱚᱠ ᱠᱮᱫ ᱠᱷᱟᱱ ᱫᱚ ᱞᱟᱛᱟᱨ ᱥᱮᱫ ᱦᱚᱸ ᱚᱰᱚᱠ ᱮᱱᱟ ᱰᱤᱴᱮᱞ᱾ ᱛᱚ ᱥᱩᱭᱤᱯ ᱠᱳᱰ ᱰᱤᱴᱮᱞ ᱦᱮᱡ ᱮᱱᱟ᱾ ᱵᱮᱝᱠ ᱱᱮᱢ ᱠᱟᱱᱟᱨᱟ ᱵᱮᱝᱠ, ᱥᱩᱭᱤᱯ ᱠᱳᱰ ᱱᱚᱣᱟ ᱠᱟᱱᱟ, ᱠᱚᱱᱴᱨᱤ ᱤᱱᱰᱤᱭᱟ, ᱥᱤᱴᱤ ᱦᱩᱭᱩᱜ ᱠᱟᱱᱟ ᱵᱷᱩᱵᱽᱱᱮᱥᱚᱨ, ᱵᱨᱟᱧᱪ ᱱᱚᱣᱟ ᱠᱟᱱᱟ, ᱮᱰᱨᱮᱥ ᱱᱚᱣᱟ, ᱯᱳᱥᱴ ᱠᱳᱰ ᱱᱚᱣᱟ᱾ ᱮᱸᱰᱮ ᱠᱷᱚᱱ ᱛᱮ ᱞᱟᱛᱟᱨ ᱦᱤᱡᱩᱜ ᱢᱟ ᱥᱩᱭᱤᱯ ᱠᱳᱰ ᱵᱨᱮᱠᱰᱟᱣᱩᱱ, ᱡᱚ ᱥᱩᱭᱤᱯ ᱠᱳᱰ ᱵᱨᱮᱠᱰᱟᱣᱩᱱ ᱱᱚᱰᱮ ᱚᱞ ᱟᱠᱟᱫ᱾ ᱛᱚ ᱥᱩᱭᱤᱯ ᱠᱳᱰ ᱱᱚᱣᱟ ᱠᱟᱱᱟ, ᱵᱮᱝᱠ ᱠᱳᱰ ᱱᱚᱣᱟ ᱠᱟᱱᱟ, ᱠᱚᱱᱴᱨᱤ ᱠᱳᱰ ᱱᱚᱣᱟ ᱠᱟᱱᱟ, ᱞᱳᱠᱟᱞᱤᱴᱤ ᱠᱳᱰ ᱱᱚᱣᱟ ᱠᱟᱱᱟ, ᱠᱳᱰ ᱥᱴᱟᱴᱚᱥ ᱱᱚᱣᱟ ᱠᱟᱱᱟ, ᱵᱨᱟᱧᱪ ᱠᱳᱰ ᱚᱱᱟ ᱠᱟᱱᱟ᱾ ᱛᱚ ᱮᱸᱰᱮ ᱠᱷᱚᱱ ᱛᱮ ᱪᱮᱫ ᱵᱚ ᱪᱤᱠᱟᱹᱭᱟ? ᱞᱟᱛᱟᱨ ᱟᱬᱜᱚᱱ ᱯᱮ, ᱮᱸᱰᱮ ᱠᱷᱚᱱ ᱛᱮ ᱵᱷᱮᱞᱤᱰ ᱥᱩᱭᱤᱯ ᱠᱳᱰ, ᱡᱟᱦᱟᱸ ᱡᱚ ᱟᱯᱮ ᱥᱩᱭᱤᱯ ᱠᱳᱰ ᱯᱮ ᱧᱟᱢ ᱠᱮᱜᱼᱟ, ᱚᱱᱟ ᱥᱩᱭᱤᱯ ᱠᱳᱰ ᱵᱷᱮᱞᱤᱰᱟ ᱪᱮ ᱵᱟᱝᱟ᱾ ᱛᱚ ᱪᱮᱠ ᱨᱮ ᱠᱞᱤᱠ ᱯᱮ, ᱪᱮᱠ ᱨᱮᱯᱮ ᱠᱞᱤᱠ ᱠᱷᱟᱱ ᱟᱨᱜᱮ ᱱᱚᱰᱮ ᱠᱞᱤᱠ ᱠᱟᱛᱮ ᱱᱚᱰᱮ ᱟᱯᱮ ᱚᱱᱟ ᱡᱟᱦᱟᱸ ᱯᱮ ᱠᱚᱯᱤ ᱠᱟᱜᱼᱟ ᱚᱱᱟ ᱯᱮᱥᱴ ᱯᱮ, ᱮᱸᱰᱮ ᱠᱷᱚᱱ ᱛᱮ ᱥᱟᱵᱢᱤᱴ ᱨᱮ ᱠᱞᱤᱠ ᱯᱮ᱾ ᱥᱟᱵᱢᱤᱴ ᱨᱮ ᱠᱞᱤᱠ ᱠᱮᱫ ᱛᱮ ᱟᱨ ᱜᱮ ᱞᱟᱛᱟᱨ ᱥᱮᱫ ᱦᱤᱡᱩᱜ ᱯᱮ᱾ ᱞᱟᱛᱟᱨ ᱥᱮᱫ ᱨᱮ ᱱᱚᱰᱮ ᱧᱟᱢᱮᱫᱼᱟ ᱯᱮ ᱪᱮᱫ, ᱦᱮᱸ ᱥᱮ, ᱥᱩᱭᱤᱯ ᱠᱳᱰ ᱪᱮᱠ ᱨᱮᱡᱟᱞᱴ ᱯᱷᱚᱨ, ᱚᱱᱟ ᱱᱟᱦᱟᱜ ᱡᱟᱦᱟᱸ ᱡᱚ ᱥᱩᱭᱤᱯ ᱠᱳᱰ, ᱚᱱᱟ ᱦᱤᱡᱩᱜ ᱠᱟᱱᱟ ᱵᱷᱮᱞᱤᱰ ᱥᱩᱭᱤᱯ ᱠᱳᱰ᱾ ᱱᱚᱰᱮ ᱦᱮᱡ ᱮᱱᱟ ᱥᱩᱭᱤᱯ ᱠᱳᱰ, ᱦᱮᱡ ᱮᱱᱟ ᱞᱟᱛᱟᱨ ᱨᱮ ᱢᱟᱱᱤ ᱴᱨᱟᱱᱥᱯᱷᱟᱨ᱾ ᱛᱚ ᱢᱟᱱᱤ ᱴᱨᱟᱱᱥᱯᱷᱟᱨ ᱱᱚᱣᱟ ᱥᱩᱭᱤᱯ ᱠᱳᱰ ᱡᱩᱫᱤ ᱟᱯᱮ ᱚᱸᱰᱮ ᱯᱮ ᱮᱰᱮᱜᱼᱟ, ᱛᱚ ᱪᱮᱫᱟᱜ ᱯᱮ ᱮᱰᱮᱜᱼᱟ, ᱪᱮᱫ ᱞᱟᱹᱜᱤᱫ ᱫᱚᱨᱠᱟᱨ ᱠᱟᱱᱟ, ᱚᱱᱟ ᱦᱚᱸ ᱵᱟᱲᱟᱭ ᱫᱚᱨᱠᱟᱨ᱾ ᱛᱚ ᱚᱱᱟ ᱫᱚᱨᱠᱟᱨ ᱦᱩᱭᱩᱜ ᱠᱟᱱᱟ ᱡᱟᱦᱟᱸ ᱡᱚ ᱤᱱᱴᱟᱨᱱᱮᱥᱱᱟᱞ ᱢᱟᱱᱤ ᱡᱮ ᱯᱩᱭᱥᱟᱹ ᱟᱯᱮ ᱧᱟᱢᱟ ᱯᱮ, ᱤᱱᱴᱟᱨᱱᱮᱥᱱᱟᱞ ᱯᱩᱭᱥᱟᱹ ᱟᱯᱮ ᱯᱮ ᱧᱟᱢᱟ, ᱚᱱᱟᱛᱮ ᱥᱩᱭᱤᱯ ᱠᱳᱰ ᱚᱱᱟ ᱫᱚ ᱫᱚᱨᱠᱟᱨᱚᱜ ᱠᱟᱱᱟ᱾ ᱡᱮ ᱤᱱᱴᱟᱨᱱᱮᱥᱱᱟᱞ ᱡᱟᱦᱟᱸ ᱤᱭᱩᱴᱩᱵᱟᱨ ᱢᱮᱱᱟᱜ ᱠᱚᱣᱟ, ᱡᱮ ᱟᱰᱥᱮᱱᱥ ᱡᱟᱦᱟᱸ ᱚᱱᱟᱨ ᱢᱮᱱᱟᱭᱟ, ᱡᱮ ᱤᱱᱴᱟᱨᱱᱮᱥᱱᱟᱞ ᱯᱩᱭᱥᱟᱹ ᱚᱸᱰᱮ ᱪᱤᱠᱟᱹᱭᱟ, ᱟᱵᱚ ᱡᱟᱦᱟᱸ ᱮᱠᱟᱣᱩᱱᱴ ᱵᱚ ᱮᱢ ᱠᱟᱜ ᱠᱟᱱᱟ, ᱚᱱᱟᱨᱮ ᱟᱡ ᱮ ᱮᱢᱟ᱾ ᱛᱚ ᱚᱱᱟᱛᱮ ᱥᱩᱭᱤᱯ ᱠᱳᱰ ᱫᱚ ᱫᱚᱨᱠᱟᱨᱚᱜ ᱠᱟᱱᱟ᱾ ᱛᱚ ᱧᱮᱞ ᱠᱮᱜᱼᱟ ᱯᱮ ᱥᱩᱭᱤᱯ ᱠᱳᱰ ᱪᱮᱫ ᱞᱮᱠᱟ ᱨᱮᱯᱮ ᱧᱟᱢᱟ᱾ ᱛᱚ ᱤᱱᱟᱹ ᱞᱟᱛᱟᱨ ᱨᱮ ᱦᱤᱡᱩᱜ ᱠᱟᱱᱟ receive money, bank, Canara Bank, city Bhubaneswar, branch code, ᱚᱱᱠᱟᱜᱮ ᱤᱱᱟᱹᱜᱮ ᱦᱤᱡᱩᱜᱼᱟ᱾ ᱛᱚ ᱞᱟᱛᱟᱨ ᱨᱮ ᱠᱳᱰ ᱠᱚ ᱦᱤᱡᱩᱜᱼᱟ, ᱡᱟᱦᱟᱸ ᱡᱚ ᱠᱳᱰ ᱢᱟᱲᱟᱝ ᱵᱚ ᱧᱟᱢ ᱤᱭᱟᱹ ᱞᱟᱹᱭᱟᱯᱮ ᱠᱟᱱ ᱛᱟᱦᱮᱸᱫ, ᱚᱱᱠᱟᱜᱮ ᱦᱤᱡᱩᱜᱼᱟ᱾ ᱛᱚ ᱱᱚᱣᱟ ᱟᱯᱮ ᱠᱚᱯᱤ ᱠᱟᱛᱮ ᱚᱸᱰᱮ ᱟᱯᱮ ᱯᱮᱥᱴ ᱯᱮ, ᱡᱟᱦᱟᱸ ᱟᱯᱮ ᱵᱮᱝᱠ ᱟᱠᱟᱣᱩᱱᱴ ᱯᱮ ᱮᱰᱮᱫ ᱡᱚᱦᱚᱜ ᱡᱚ ᱥᱩᱭᱤᱯ ᱠᱳᱰ ᱫᱚᱨᱠᱟᱨᱚᱜ ᱠᱟᱱᱟ, ᱚᱱᱟ ᱥᱩᱭᱤᱯ ᱠᱳᱰ ᱨᱮ ᱱᱚᱣᱟ ᱟᱯᱮ ᱮᱰ ᱯᱮ᱾ ᱛᱚ ᱯᱷᱨᱮᱱᱰ, ᱪᱮᱫ ᱞᱮᱠᱟ ᱯᱮ ᱵᱩᱡᱷᱟᱹᱣ ᱠᱮᱜᱼᱟ ᱵᱷᱤᱰᱤᱭᱳ? ᱱᱚᱝᱠᱟ ᱠᱟᱛᱮ ᱟᱯᱮ ᱥᱩᱭᱤᱯ ᱠᱳᱰ ᱯᱮ ᱧᱟᱢᱟ, ᱟᱨ ᱵᱟᱝᱠᱷᱟᱱ ᱟᱯᱮ ᱵᱮᱝᱠ ᱨᱮ ᱥᱮᱱ ᱠᱟᱛᱮ ᱢᱮᱱᱮᱡᱟᱨ ᱥᱟᱞᱟᱜ ᱜᱟᱯᱟᱞᱢᱟᱨᱟᱣ ᱠᱟᱛᱮ ᱟᱯᱮ ᱥᱩᱭᱤᱯ ᱠᱳᱰ ᱯᱮ ᱧᱟᱢᱟ᱾ ᱛᱚ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱢᱟ᱾ ᱱᱚᱝᱠᱟ ᱜᱮ ᱟᱯᱮᱭᱟᱜ ᱤᱧ ᱪᱮᱛᱟᱱ ᱨᱮ ᱫᱩᱞᱟᱹᱲ ᱛᱟᱦᱮᱱ ᱢᱟ᱾ ᱫᱤᱱ ᱜᱮ ᱱᱟᱣᱟ ᱱᱟᱣᱟ ᱵᱷᱤᱰᱤᱭᱳ ᱟᱯᱮ ᱴᱷᱮᱱ ᱟᱹᱜᱩ ᱥᱮᱴᱮᱨᱟᱹᱧ᱾ ᱢᱟ ᱛᱚᱵᱮ ᱡᱚᱦᱟᱨ ᱜᱮ᱾